ᱜᱟᱛᱮ ᱠᱚ ᱡᱚᱛᱚ ᱠᱚ ᱡᱚᱦᱟᱨ ᱜᱮ᱾ ᱟᱨ ᱯᱷᱤᱨ ᱱᱤᱛᱚᱜ ᱫᱚ ᱯᱟᱴᱱᱟ ᱞᱮ ᱥᱮᱱᱚᱜ ᱞᱟᱹᱜᱤᱫ᱾ ᱩᱥᱠᱮ ᱱᱤᱛᱚᱜ ᱥᱮᱛᱟᱜ ᱥᱮ 6 ᱵᱟᱡᱮ ᱠᱟᱱᱟ᱾ 6 ᱵᱟᱡᱮ ᱠᱟᱛᱮ ᱩᱥᱠᱮ ᱱᱤᱛᱚᱜ ᱫᱚ ᱱᱚᱰᱮᱧ ᱛᱮᱭᱟᱨᱚᱜᱼᱟ᱾ ᱵᱟᱥ ᱛᱮᱭᱟᱨ ᱠᱟᱛᱮ ᱥᱤᱫᱷᱟᱹ ᱩᱰᱩᱠᱚᱜ᱾ ᱱᱚᱣᱟ ᱵᱮᱜᱽ ᱨᱤᱧ ᱥᱟᱢᱵᱟᱣ ᱠᱟᱫᱟ ᱥᱟᱱᱟᱢ ᱠᱤᱪᱨᱤᱡ ᱠᱚ᱾ ᱟᱨ ᱯᱷᱤᱨ ᱤᱧ ᱫᱚ ᱟᱵᱷᱤ ᱯᱷᱤᱞᱦᱟᱞ ᱵᱟᱹᱧ ᱛᱮᱭᱟᱨ ᱠᱟᱱᱟ᱾ ᱩᱥᱠᱮ ᱱᱚᱣᱟ ᱨᱮᱰᱤ ᱠᱟᱛᱮ ᱵᱟᱫ ᱟᱨᱦᱚᱸ ᱱᱤᱛᱚᱜ ᱫᱚ ᱪᱟᱞᱟᱜ ᱟᱞᱮ ᱠᱟᱨ ᱟᱹᱜᱩ, ᱠᱟᱨ ᱚᱸᱰᱮ ᱠᱟᱨ ᱟᱹᱜᱩ ᱠᱟᱛᱮ ᱵᱟᱫ ᱟᱨᱦᱚᱸ ᱱᱚᱸᱰᱮ ᱠᱷᱚᱡ ᱞᱮ ᱩᱰᱩᱠᱚᱜᱼᱟ᱾ ᱱᱚᱸᱰᱮ ᱠᱷᱚᱡ ᱩᱰᱩᱠ ᱠᱟᱛᱮ ᱵᱟᱠᱷᱟᱱ ᱦᱟᱱᱛᱮ ᱞᱟᱦᱟ ᱥᱮᱫ ᱵᱚᱱ ᱧᱮᱞᱟ᱾ ᱪᱮᱫ ᱤᱧ ᱞᱟᱹᱭ ᱯᱮᱭᱟ ᱜᱟᱛᱮ ᱠᱚ, ᱥᱮᱱᱚᱜ ᱨᱮᱭᱟᱜ ᱜᱮ ᱠᱮᱱᱥᱮᱞ ᱮᱱᱟ᱾ ᱱᱤᱛᱚᱜ ᱫᱚ ᱜᱟᱯᱟ, ᱱᱤᱛᱚᱜ ᱫᱚ ᱨᱳᱰ ᱵᱞᱚᱠ ᱜᱮᱭᱟ᱾ ᱮᱥᱠᱟ ᱱᱤᱛᱚᱜ ᱫᱚ ᱟᱨᱦᱚᱸ ᱵᱟᱞᱮ ᱥᱮᱱ ᱫᱟᱲᱮᱭᱟᱜᱼᱟ᱾ ᱯᱩᱨᱟᱹ ᱥᱟᱯᱲᱟᱣ ᱯᱟᱲᱟᱣ ᱠᱟᱛᱮ ᱤᱧ ᱦᱚᱸ ᱱᱚᱜᱼᱚᱭ ᱧᱮᱞ ᱯᱷᱤᱴᱯᱷᱟᱴ ᱠᱟᱱ ᱛᱟᱦᱮᱸ ᱜᱤᱭᱟᱹᱧ᱾ ᱟᱨ ᱯᱷᱤᱨ ᱱᱤᱛᱚᱜ ᱫᱚ ᱢᱚᱛᱞᱚᱵ ᱢᱮᱱ ᱫᱟᱠᱚ ᱨᱳᱰ ᱵᱞᱚᱠ ᱜᱮᱭᱟ, ᱛᱟ ᱵᱟᱵᱚᱱ ᱥᱮᱱ ᱫᱟᱲᱮᱭᱟᱜᱼᱟ᱾ ᱛᱚ ᱚᱱᱟᱛᱮ ᱱᱤᱛᱚᱜ ᱫᱚ ᱵᱟᱞᱮ ᱥᱮᱱᱚᱜ ᱠᱟᱱᱟ᱾ ᱮᱥᱠᱟ ᱧᱮᱞᱮᱫ ᱠᱟᱱ ᱜᱮᱭᱟᱞᱮ ᱜᱟᱯᱟ, ᱟᱜᱟᱨ ᱜᱟᱯᱟ ᱥᱟᱹᱦᱤ ᱛᱟᱦᱮᱱ ᱠᱷᱟᱡ ᱜᱟᱯᱟ ᱞᱮ ᱪᱟᱞᱟᱜᱼᱟ᱾ ᱟᱨ ᱠᱷᱟᱡ ᱛᱮᱦᱮᱧ ᱥᱮᱱᱚᱜ ᱨᱮᱭᱟᱜ ᱢᱟ ᱯᱞᱮᱱ ᱢᱟ ᱵᱮᱱᱟᱣ ᱠᱟᱱ ᱛᱟᱦᱮᱸ, ᱚᱱᱟᱛᱮ ᱯᱩᱨᱟᱹᱧ ᱥᱟᱯᱲᱟᱣ ᱞᱮᱱᱟ᱾ ᱥᱟᱯᱲᱟᱣ ᱠᱟᱛᱮ ᱥᱟᱢᱟᱱ ᱦᱚᱸ ᱟᱫᱚ ᱞᱟᱛᱟᱨ ᱛᱤᱧ ᱤᱫᱤ ᱞᱮᱫᱟ, ᱢᱮᱱᱠᱷᱟᱱ ᱞᱟᱛᱟᱨ ᱨᱮ ᱤᱫᱤ ᱠᱟᱛᱮ ᱪᱮᱫ ᱥᱮ ᱛᱟᱭᱚᱢ ᱛᱮ ᱚᱱᱛᱮ ᱠᱷᱚᱱ ᱯᱷᱳᱱ ᱦᱮᱡ ᱮᱱᱟ ᱡᱮ ᱠᱤ ᱜᱟᱹᱰᱤ ᱵᱟᱝ ᱦᱤᱡᱩᱜᱼᱟ, ᱨᱳᱰ ᱵᱞᱚᱠ ᱜᱮᱭᱟ᱾ ᱛᱟᱭᱚᱢ ᱛᱮ ᱵᱟᱨᱮ ᱵᱟ, ᱟᱹᱰᱤ ᱫᱟᱭᱟ ᱛᱮ ᱪᱮᱫ ᱤᱧ ᱢᱮᱱᱟ, 2 ᱢᱟᱹᱦᱱᱟᱹ ᱠᱷᱚᱱ ᱱᱚᱰᱮ ᱦᱟᱸᱰᱮ ᱪᱟᱞᱟᱜ ᱞᱟᱹᱜᱤᱫ ᱟᱹᱰᱤ ᱡᱳᱨᱤᱧ ᱠᱩᱥᱤ ᱟᱠᱟᱱ ᱛᱟᱦᱮᱸᱫ, ᱢᱮᱱᱠᱷᱟᱱ ᱱᱚᱣᱟ ᱠᱷᱩᱥᱤ ᱫᱚ ᱱᱤᱛᱚᱜ ᱪᱟᱵᱟᱭᱮᱱᱟ᱾ ᱪᱮᱫ ᱮᱢ ᱢᱮᱱᱟ, ᱟᱨᱦᱚᱸ ᱱᱤᱛᱚᱜ ᱦᱚᱸᱧ ᱧᱮᱞᱮᱫ ᱠᱟᱱ ᱜᱮᱭᱟ᱾ ᱜᱟᱯᱟ ᱪᱟᱦᱮ ᱢᱮᱭᱟᱝ ᱢᱟ ᱮᱱᱦᱚᱸ ᱡᱟᱹᱨᱩᱲ ᱛᱮᱞᱮ ᱪᱟᱞᱟᱜ ᱜᱮ, ᱡᱟᱦᱟᱸ ᱞᱮᱠᱟ ᱛᱮᱢᱟ᱾ ᱪᱮᱫ ᱮᱢ ᱪᱤᱠᱟᱹᱭᱟ, ᱟᱵᱷᱤ ᱢᱟ ᱱᱤᱛᱚᱜ ᱚᱱᱛᱮ ᱵᱟᱝᱠᱷᱟᱱ ᱵᱟᱭ ᱵᱟᱭ᱾ ᱵᱟᱥ ᱤᱧ ᱫᱚ ᱱᱚᱣᱟ ᱜᱤᱧ ᱞᱟᱹᱭ ᱦᱚᱪᱚᱭᱟ, ᱵᱟᱭ᱾